ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱟᱨ ᱮᱥᱮᱠᱟ ᱯᱚᱥᱪᱤᱢ ᱵᱟᱝᱞᱟ ᱪᱟᱸᱜᱟ ᱫᱚ ᱨᱟᱡᱽᱱᱟᱜᱟᱨ ᱫᱤᱞᱞᱤ ᱨᱮ ᱥᱮᱴᱮᱨ ᱠᱟᱛᱮ ᱥᱟᱱᱛᱟᱲ ᱠᱚᱣᱟᱜ ᱨᱮᱸᱜᱮᱡ ᱨᱟᱵᱟᱝ ᱵᱟᱨᱮᱛᱮ ᱮᱢᱯᱤ ᱟᱨ ᱛᱟᱞᱢᱟ ᱥᱚᱨᱠᱟᱨ ᱨᱮᱱ ᱢᱚᱱᱛᱨᱤ ᱠᱚ ᱥᱟᱶ ᱠᱚ ᱧᱟᱯᱟᱢ ᱨᱚᱯᱚᱲ ᱮᱱᱟ᱾ ᱥᱟᱶᱛᱮ ᱠᱷᱚᱡᱽ ᱥᱟᱠᱟᱢ ᱦᱚᱸᱠᱚ ᱪᱟᱞ ᱠᱮᱫᱟ᱾ ᱫᱮᱞᱟᱵᱚᱱ ᱛᱟᱦᱞᱮ ᱫᱤᱞᱞᱤ ᱱᱟᱜᱟᱨ ᱠᱷᱚᱱ ᱢᱟᱹᱱ ᱮᱞ ᱨᱟᱯᱟᱪᱟᱜ ᱵᱩᱞᱮᱴᱤᱱ ᱨᱮ᱾ All India Santali Writers Association ᱯᱟᱨᱥᱮᱛ ᱢᱟᱹᱱ ᱞᱚᱠᱠᱷᱚᱱ ᱠᱤᱥᱠᱩᱣᱟᱜ ᱠᱟᱛᱷᱟ ᱵᱚᱱ ᱟᱸᱡᱚᱢ ᱞᱮᱜᱮ᱾ ᱦᱮᱸ, ᱡᱚᱦᱟᱨ ᱜᱮ᱾ ᱤᱧ ᱫᱚ ᱞᱚᱠᱠᱷᱚᱱ ᱠᱤᱥᱠᱩ, All India Santali Writers Association ᱨᱮᱱ ᱯᱨᱮᱥᱤᱰᱮᱱᱴ᱾ ᱛᱮᱦᱮᱧ ᱱᱚᱰᱮ ᱫᱤᱞᱞᱤ ᱥᱮᱴᱮᱨ ᱦᱩᱭ ᱠᱟᱱᱟ All India Santali Writers Association ᱨᱮᱱᱟᱜ ᱫᱩ ᱫᱮᱞᱟᱛᱮ᱾ ᱟᱨ ᱚᱱᱟ ᱥᱟᱶ ᱥᱟᱶᱛᱮ ᱜᱟᱛᱮ ᱜᱟᱶᱛᱟ ᱠᱚ ᱥᱮᱴᱮᱨᱟ, ᱯᱚᱪᱷᱤᱢ ᱵᱟᱝᱞᱟ ᱮᱥᱮᱠᱟ ᱯᱟᱦᱴᱟ ᱥᱮᱫ ᱠᱷᱚᱱᱟᱜ ᱠᱚ ᱥᱮᱴᱮᱨᱟ ᱟᱭᱢᱟ ᱜᱚᱢᱠᱮ ᱠᱚ᱾ ᱛᱚ ᱱᱚᱰᱮ ᱢᱟᱨᱟᱝ ᱤᱥᱩ ᱫᱚ ᱦᱩᱭᱩᱜ ᱠᱟᱱᱟ ᱱᱤᱭᱟᱹ 26ᱮ ᱱᱚᱵᱷᱮᱢᱵᱚᱨ ᱯᱟᱨᱞᱟᱢᱮᱱᱴᱟᱨᱤ ᱮᱯᱷᱮᱭᱟᱨᱥ ᱨᱮ ᱡᱟᱦᱟᱸ 26 ᱱᱚᱵᱷᱮᱢᱵᱚᱨ ᱠᱚᱱᱥᱴᱤᱴᱤᱭᱩᱥᱚᱱ ᱯᱷᱮᱥᱴᱤᱵᱷᱮᱞ ᱢᱟᱱᱟᱣ ᱮᱱᱟ᱾ ᱚᱱᱟᱨᱮ ᱧᱮᱞᱚᱜ ᱠᱟᱱᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮᱱᱟᱜ ᱯᱨᱚᱥᱛᱟᱵᱚᱱᱟ, ᱚᱱᱟ ᱥᱟᱱᱛᱟᱲᱤ ᱯᱟᱹᱨᱥᱤ ᱦᱩᱭ ᱠᱟᱛᱮ ᱨᱮᱦᱚᱸ ᱫᱮᱵᱽᱱᱟᱜᱚᱨᱤ ᱪᱤᱠᱤᱛᱮ ᱚᱞ ᱟᱠᱟᱱᱟ᱾ ᱟᱫᱚ ᱚᱱᱟ ᱞᱟᱹᱜᱤᱫ ᱛᱮᱜᱮ ᱱᱚᱰᱮ ᱥᱮᱴᱮᱨ ᱦᱩᱭᱱᱟ᱾ All India Santali Writers Association ᱟᱜ ᱫᱩ ᱫᱮᱞᱟᱛᱮ ᱫᱤᱞᱞᱤ ᱨᱮ ᱡᱟᱦᱟᱸ ᱥᱮᱴᱮᱨ ᱟᱠᱟᱱᱟᱞᱮ, ᱱᱚᱣᱟ ᱛᱮᱦᱮᱧᱟᱜ ᱱᱚᱰᱮ ᱰᱮᱯᱩᱴᱮᱥᱚᱱ ᱨᱮ ᱡᱟᱦᱟᱸ ᱢᱮᱱᱟᱜ ᱞᱮᱭᱟ, All India Santali Writers Association ᱨᱮᱱ ᱯᱟᱨᱥᱮᱛ ᱢᱟᱱ ᱞᱚᱠᱠᱷᱚᱱ ᱠᱤᱥᱠᱩ, ᱥᱟᱶ ᱥᱟᱶᱛᱮ ᱢᱮᱱᱟᱭᱟ ᱡᱤ.ᱮᱥ. ᱨᱚᱵᱤᱱᱫᱨᱚᱱᱟᱛᱷ ᱢᱩᱨᱢᱩ, ᱚᱱᱟ ᱥᱟᱶᱛᱮ ᱥᱮᱴᱮᱨ ᱢᱮᱱᱟᱭᱟ ᱠᱚᱱᱵᱷᱮᱱᱚᱨ ᱢᱚᱫᱚᱱ ᱢᱳᱦᱚᱱ ᱥᱚᱨᱮᱱ ᱜᱚᱢᱠᱮ, ᱥᱮᱴᱮᱨ ᱢᱮᱱᱟᱭᱟ ᱡᱷᱟᱲᱠᱷᱚᱸᱰ ᱵᱨᱟᱧᱪ ᱨᱮᱱ ᱯᱟᱨᱥᱮᱛ ᱢᱟᱱᱤᱠ ᱦᱟᱸᱥᱫᱟ ᱜᱚᱢᱠᱮ, ᱥᱮᱴᱮᱨ ᱢᱮᱱᱟᱭᱟ ᱱᱚᱰᱮ ᱩᱲᱤᱥᱥᱟ ᱵᱨᱟᱧᱪ ᱨᱮᱱ ᱯᱟᱨᱥᱮᱛ ᱥᱚᱨᱳᱡᱽ ᱠᱩᱢᱟᱨ ᱥᱚᱨᱮᱱ ᱜᱚᱢᱠᱮ, ᱚᱱᱟ ᱥᱟᱶ ᱥᱟᱶᱛᱮ ᱱᱚᱰᱮ ᱥᱮᱴᱮᱨ ᱢᱮᱱᱟᱭᱟ ᱥᱩᱥᱟᱹᱨᱤᱭᱟᱹ, ᱥᱚᱢᱟᱡᱽ ᱥᱩᱥᱟᱹᱨᱤᱭᱟᱹ ᱠᱷᱩᱫᱤᱨᱟᱢ ᱴᱩᱰᱩ ᱜᱚᱢᱠᱮ, ᱚᱱᱟ ᱥᱟᱶ ᱥᱟᱶᱛᱮ ᱥᱮᱴᱮᱨ ᱢᱮᱱᱟᱭᱟ ᱱᱚᱰᱮ ᱮᱥᱮᱠᱟ ᱯᱟᱦᱴᱟ ᱥᱮᱫ ᱠᱷᱚᱱ ᱰᱚᱠᱴᱚᱨ ᱥᱩᱵᱳᱫᱷ ᱦᱟᱸᱥᱫᱟ ᱟᱨ ᱥᱟᱶᱛᱮᱱ ᱠᱚ, ᱟᱨ ᱚᱱᱟ ᱥᱟᱶ ᱥᱟᱶᱛᱮ ᱟᱨᱚ ᱱᱚᱰᱮ ᱫᱤᱞᱞᱤ ᱵᱨᱟᱧᱪ ᱯᱟᱦᱴᱟ ᱥᱮᱫ ᱠᱷᱚᱱ ᱡᱤᱛᱮᱱᱫᱨᱚᱱᱟᱛᱷ ᱢᱩᱨᱢᱩ ᱜᱚᱢᱠᱮ ᱥᱮᱴᱮᱨᱟ, ᱟᱨᱚ ᱟᱭᱢᱟ ᱜᱟᱹᱠᱷᱩᱲ ᱠᱚ ᱥᱮᱴᱮᱨ ᱠᱚ ᱛᱟᱦᱮᱸ ᱠᱟᱱᱟ ᱱᱚᱣᱟ ᱟᱠᱷᱲᱟ᱾ ᱵᱟᱸᱠᱩᱲᱟ ᱡᱮᱞᱟ ᱨᱮᱭᱟᱜ ᱫᱷᱚᱞᱰᱟᱸᱜᱟ ᱢᱳᱲ ᱨᱮ ᱵᱟᱸᱠᱩᱲᱟ ᱡᱮᱞᱟ ᱯᱩᱞᱤᱥ ᱯᱟᱦᱴᱟ ᱠᱷᱚᱱ ᱢᱚᱴᱚᱨ ᱜᱟᱹᱰᱤ ᱪᱟᱞᱟᱣ ᱨᱮ ᱥᱚᱛᱚᱨ ᱛᱟᱦᱮᱱ ᱞᱟᱹᱜᱤᱫ ᱵᱟᱸᱠᱩᱲᱟ ᱡᱮᱞᱟ ᱴᱨᱟᱯᱷᱤᱠ ᱰᱤᱮᱥᱯᱤ ᱥᱚᱱᱫᱤᱯ ᱢᱟᱞ, ᱰᱤᱮᱥᱯᱤ ᱴᱤᱮᱱᱴᱤ ᱥᱩᱯᱨᱚᱠᱟᱥ ᱫᱟᱥ, ᱵᱟᱸᱠᱩᱲᱟ ᱥᱚᱫᱚᱨ ᱛᱷᱟᱱᱟ ᱟᱭᱥᱤ ᱫᱮᱵᱟᱥᱤᱥ ᱯᱟᱱᱰᱟ ᱮᱢᱟᱱ ᱢᱟᱱᱚᱛᱟᱱ ᱥᱮᱴᱮᱨ ᱠᱟᱛᱮ ᱵᱟᱭᱤᱠ ᱪᱟᱞᱟᱣ ᱚᱠᱛᱮ ᱦᱮᱞᱢᱮᱴ, ᱯᱩᱱ ᱪᱟᱠᱟ ᱜᱟᱹᱰᱤ ᱪᱟᱞᱟᱣ ᱚᱠᱛᱮ ᱥᱮᱯᱴᱤ ᱵᱮᱞᱴ ᱠᱚ ᱵᱮᱣᱦᱟᱨ ᱮᱫᱟ ᱥᱮ ᱵᱟᱝ ᱛᱩᱱᱠᱷᱤ ᱠᱟᱛᱮ ᱠᱚ ᱧᱮᱞ ᱠᱮᱫᱟ᱾ ᱵᱟᱸᱠᱩᱲᱟ ᱡᱮᱞᱟ ᱨᱮᱭᱟᱜ ᱵᱟᱨᱤᱠᱩᱞ ᱛᱷᱟᱱᱟ ᱞᱟᱫᱷᱱᱟ ᱟᱛᱳ ᱨᱮ ᱞᱟᱫᱷᱱᱟ ᱟᱹᱫᱤᱵᱟᱹᱥᱤ ᱵᱷᱩᱨᱠᱟᱹ ᱤᱯᱤᱞ ᱮᱵᱷᱮᱱ ᱟᱲᱟᱝ ᱜᱟᱶᱛᱟ ᱠᱩᱨᱩᱢᱩᱴᱩ ᱛᱮ ᱞᱟᱫᱷᱱᱟ ᱥᱤᱫᱩ ᱠᱟᱹᱱᱦᱩ ᱢᱚᱭᱫᱟᱱ ᱨᱮ 3 ᱞᱟᱠᱷ 50 ᱴᱟᱠᱟ ᱨᱮᱭᱟᱜ ᱵᱟᱨ ᱫᱤᱱ ᱫᱷᱩᱨᱤᱭᱟᱹ ᱨᱟᱹᱥᱠᱟᱹ ᱜᱮ ᱯᱷᱩᱴᱵᱚᱞ ᱠᱷᱮᱞᱚᱰ ᱦᱮᱯᱨᱟᱣ ᱦᱩᱭ ᱮᱱᱟ᱾ ᱱᱚᱣᱟ ᱠᱷᱮᱞᱚᱰ ᱟᱠᱷᱲᱟ ᱨᱮ ᱯᱚᱪᱷᱤᱢ ᱵᱟᱝᱞᱟ ᱯᱚᱱᱚᱛ ᱥᱚᱨᱠᱟᱨ ᱨᱮᱱ ᱡᱚᱢᱟᱜ ᱰᱤᱯᱟᱨᱴ ᱨᱟᱥᱴᱨᱚ ᱢᱚᱱᱛᱨᱤ ᱢᱟᱱᱚᱛᱟᱱᱤᱭᱟᱹ ᱡᱳᱥᱱᱟ ᱢᱟᱱᱰᱤ, ᱵᱟᱸᱠᱩᱲᱟ ᱡᱮᱞᱟ ᱯᱚᱨᱤᱥᱚᱫ ᱢᱮᱢᱵᱟᱨ ᱢᱟᱱᱚᱛᱟᱱ ᱪᱤᱛᱛᱚᱨᱚᱧᱡᱚᱱ ᱢᱟᱦᱟᱛᱚ ᱥᱮᱴᱮᱨᱮ ᱛᱟᱦᱮᱸ ᱠᱟᱱᱟ᱾ ᱮᱠᱟᱞ ᱯᱷᱩᱴᱵᱚᱞ ᱜᱨᱟᱣᱩᱱᱰ ᱠᱷᱚᱱ ᱠᱟᱞᱤᱨᱟᱢ ᱢᱩᱨᱢᱩ ᱟᱨ ᱥᱤᱫᱩ ᱢᱟᱱᱰᱤᱭᱟᱜ ᱨᱤᱯᱳᱨᱴ ᱵᱚᱱ ᱧᱮᱞ ᱞᱮᱜᱮ᱾ কেমন লাগছে এসে এখানে? অবশ্যই ভালো লাগছে, কারণ আমি এখানে এর আগেও খেলাতে এসেছি, এই মাঠে সেম খেলায় আগের বারেও এসেছি এবং আমার বিধানসভার বিভিন্ন জায়গায় যেখানে যেখানে খেলা হয় সেখানে আমি এসেছি। দিদি, অনেক আগে আমরা দেখেছি যে এখানে রাস্তাঘাট থাকেনি, আলো থাকেনি। এখন এইখানে আসার পর সাধারণ মানুষ বা বাইরের মানুষ দেখছে রাস্তাঘাট হয়েছে, পানীয় জল হয়েছে, লাইট হয়েছে এবং মানুষ হাসছে, সত্যিই জঙ্গল হাসছে, কি বলবেন? আপনি তো জানেন, 34 বছর সিপিএম এর রাজত্ব থাকাকালীন এই এলাকাগুলো কেমন ছিল। 2008-9 মাওয়িস্ট পিরিয়ডের সময় প্রচুর বেশি এদিকে উত্তাপ ছিল। তো এখন সব কিছুই, আপনারাও এলেন, সব কিছু দেখলেন যে রাস্তাঘাট, পানীয় জল, সব কিছু সুযোগ সুবিধা হয়েছে এবং এটা শুধুমাত্র আমাদের পশ্চিমবঙ্গের মুখ্যমন্ত্রী মাননীয় মমতা ব্যানার্জির জন্যই সম্ভব হয়েছে। ᱵᱤᱨ ᱵᱩᱨᱩ ᱛᱟᱞᱟᱨᱮ ᱥᱟᱨᱡᱚᱢ ᱢᱟᱛᱠᱚᱢ ᱫᱟᱨᱮ ᱠᱚᱛᱮ ᱯᱮᱨᱮᱡ ᱟᱠᱟᱱ ᱞᱟᱫᱷᱱᱟ ᱟᱛᱳ ᱨᱮᱭᱟᱜ ᱱᱚᱣᱟ ᱯᱷᱩᱴᱵᱚᱞ ᱰᱟᱹᱦᱤ 17 ᱟᱨ 18 ᱰᱤᱥᱮᱢᱵᱚᱨ ᱵᱟᱨ ᱫᱤᱱ ᱨᱮᱭᱟᱜ ᱯᱷᱩᱴᱵᱚᱞ ᱠᱷᱮᱞᱳᱰ ᱨᱮ ᱟᱹᱰᱤ ᱜᱟᱱ ᱦᱚᱲ ᱥᱮᱴᱮᱨ ᱠᱚ ᱧᱮᱞ ᱧᱟᱢ ᱮᱱᱟ᱾ ᱵᱤᱨ ᱛᱟᱞᱟᱨᱮ ᱜᱟᱹᱰᱤ, ᱢᱚᱴᱚᱨ ᱵᱟᱭᱤᱠ, ᱥᱟᱭᱠᱮᱞ ᱛᱮ ᱯᱮᱨᱮᱡ ᱟᱠᱟᱱ ᱨᱮᱭᱟᱜ ᱪᱤᱛᱟᱹᱨ ᱧᱮᱞ ᱧᱟᱢ ᱮᱱᱟ᱾ ᱛᱤᱨᱞᱟᱹ ᱦᱚᱯᱚᱱ ᱠᱷᱚᱱ ᱜᱤᱫᱟᱹᱨ ᱯᱤᱫᱟᱹᱨ ᱥᱟᱱᱟᱢ ᱠᱚᱜᱮ ᱨᱟᱹᱥᱠᱟᱹ ᱥᱟᱞᱟᱜ ᱯᱷᱩᱴᱵᱚᱞ ᱠᱷᱮᱞᱳᱰ ᱠᱚ ᱧᱮᱞ ᱠᱮᱫᱟ᱾ ᱨᱚᱯᱚᱲ ᱦᱩᱭᱱᱟ ᱢᱤᱫ ᱵᱟᱨ ᱧᱮᱧᱮᱞᱤᱭᱟᱹ ᱥᱟᱶ᱾ ᱵᱷᱟᱜᱮ ᱜᱮ ᱵᱩᱡᱷᱟᱹᱜ ᱠᱟᱱᱟ᱾ ᱢᱟᱱᱮ ᱤᱧ ᱦᱚᱸ ᱦᱚᱲ, ᱢᱟᱱᱮ ᱠᱷᱮᱞ ᱨᱚᱥᱤᱠᱟ ᱠᱟᱹᱱᱟᱹᱧ, ᱤᱱᱟᱹᱛᱮ ᱱᱚᱣᱟ ᱠᱷᱮᱞ ᱧᱮᱧᱮᱞ ᱜᱤᱧ ᱦᱮᱡ ᱟᱠᱟᱱᱟ᱾ ᱢᱟᱱᱮ ᱡᱚᱛᱚ ᱜᱮ ᱴᱷᱤᱠ ᱜᱮᱭᱟ, ᱠᱤᱱᱛᱩ ᱫᱟᱜ ᱨᱮᱱᱟᱜ ᱮᱠᱴᱩ ᱥᱚᱢᱚᱥᱥᱟ ᱢᱮᱱᱟᱜᱼᱟ᱾ ᱧᱩ ᱠᱚ ᱢᱟᱱᱮ ᱵᱟᱝ ᱧᱟᱢᱚᱜ ᱠᱟᱱᱟ ᱴᱷᱤᱠ ᱢᱚᱛᱚ᱾ ᱵᱟᱝᱠᱷᱟᱱ ᱫᱚ ᱢᱟᱱᱮ ᱯᱚᱨᱤᱵᱮᱥ ᱠᱚ ᱴᱷᱤᱠ ᱜᱮᱠᱚ ᱫᱚᱦᱚ ᱠᱟᱫᱟ᱾ ᱧᱮᱞ ᱨᱮᱱᱟᱜ ᱫᱩᱲᱩᱵ ᱠᱚ ᱛᱤᱸᱜᱩ ᱨᱮᱱᱟᱜ ᱡᱟᱭᱜᱟ ᱫᱚ ᱴᱷᱤᱠ ᱜᱮᱭᱟ, ᱳᱭ ᱧᱩ ᱫᱟᱜ ᱨᱮᱱᱟᱜ ᱚᱥᱩᱵᱤᱫᱷᱟ ᱢᱮᱱᱟᱜᱼᱟ, ᱤᱱᱟᱹᱜᱮ᱾ ᱢᱟᱱᱮ ᱡᱮᱦᱮᱛᱩ ᱴᱤᱠᱤᱴ ᱫᱤᱭᱮ ᱠᱷᱮᱞ ᱠᱟᱱᱟ, ᱚᱱᱠᱟ ᱢᱚᱱᱮᱨ ᱢᱚᱛᱚᱱ ᱫᱚ ᱵᱟᱝ ᱦᱩᱭᱩᱜ ᱠᱟᱱᱟ᱾ ᱟᱫᱚ ᱡᱮᱦᱮᱛᱩ ᱠᱚ ᱵᱤᱵᱷᱤᱱᱱᱚ ᱠᱞᱟᱵᱽ ᱠᱚ ᱥᱟᱵ ᱠᱟᱫᱟ, ᱱᱚᱸᱰᱮ ᱫᱚ ᱱᱤᱡᱮᱨᱟᱜ ᱫᱚ ᱫᱚᱨᱥᱚᱠ ᱠᱟᱱᱟ, ᱱᱚᱸᱰᱮ ᱞᱟᱹᱞᱟᱹᱭ ᱛᱮᱱᱟᱜ ᱫᱚ ᱪᱮᱫ ᱦᱚᱸ ᱵᱟᱹᱱᱩᱜᱼᱟ᱾ ᱫᱚᱨᱠᱟᱨ ᱢᱮᱱᱟᱜᱼᱟ, ᱟᱵᱟᱰᱩᱵᱟᱹ ᱜᱮᱭᱟ᱾ ᱢᱟᱱᱮ ᱵᱚᱞ ᱡᱟᱦᱟᱸᱭ ᱯᱟᱥᱤᱝ ᱜᱮᱢ ᱠᱚ ᱵᱷᱟᱜᱮ ᱴᱷᱤᱠ ᱵᱟᱝ ᱦᱩᱭᱩᱜ ᱠᱟᱱᱟ, ᱱᱤᱭᱟᱹ ᱜᱮ ᱤᱧᱟᱹᱜ ᱢᱮᱢᱮᱱ ᱛᱮᱫᱚ ᱢᱮᱱᱟᱜᱼᱟ ᱱᱤᱛᱚᱜ ᱫᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱤᱛᱭᱟᱱᱚᱱᱫᱚ ᱢᱟᱱᱰᱤ, ᱟᱛᱳ ᱫᱚ ᱛᱟᱞᱜᱚᱲᱟ, ᱨᱟᱱᱤᱵᱟᱸᱫᱷ᱾ ᱟᱹᱞᱤᱧ ᱫᱚ ᱵᱳᱭᱫᱚᱱᱟᱛᱷ ᱢᱩᱨᱢᱩ, ᱟᱛᱳ ᱫᱚ ᱥᱤᱝᱜᱩᱰᱤ᱾ ᱱᱚᱣᱟ ᱠᱚ ᱧᱮᱞ ᱠᱟᱛᱮ ᱨᱟᱹᱥᱠᱟᱹ ᱫᱚ ᱟᱹᱰᱤ ᱡᱳᱨ ᱜᱮ ᱥᱟᱨᱥᱟᱣ ᱟᱠᱟᱱᱟ, ᱠᱟᱨᱚᱱ ᱟᱞᱮ ᱥᱩᱨ ᱨᱮ ᱱᱚᱝᱠᱟᱱᱟᱜ ᱴᱤᱠᱤᱴ ᱦᱚᱸ ᱵᱟᱝ ᱦᱩᱭ ᱟᱠᱟᱱ ᱛᱟᱦᱮᱸᱫ᱾ ᱛᱟᱨᱯᱚᱨᱮ ᱱᱚᱜᱼᱚᱭ ᱡᱮ ᱥᱩᱨ ᱥᱩᱯᱩᱨ ᱴᱚᱞᱟ ᱯᱟᱲᱟ ᱨᱮᱱ ᱟᱛᱳ ᱦᱚᱲ ᱡᱮ ᱴᱤᱠᱤᱴ ᱫᱤᱭᱮ ᱵᱷᱟᱜᱮ ᱵᱷᱟᱜᱮ ᱯᱞᱮᱭᱟᱨ ᱠᱚ ᱧᱮᱞ ᱧᱟᱢᱮᱫ ᱠᱚᱣᱟ, ᱚᱱᱟᱜᱮ ᱟᱹᱰᱤ ᱫᱷᱚᱱᱭᱚᱵᱟᱫ, ᱮᱠᱫᱚᱢ ᱟᱹᱰᱤ ᱨᱟᱹᱥᱠᱟᱹ᱾ ᱚᱸᱰᱮ ᱪᱮᱫ ᱞᱮᱠᱟ ᱥᱟᱹᱛ ᱥᱟᱯᱲᱟᱣ, ᱡᱟᱦᱟᱸ ᱫᱚ ᱫᱟᱜ ᱨᱮᱱᱟᱜ ᱫᱚ ᱫᱚᱢᱮ ᱜᱮ ᱠᱚᱥᱴᱚ, ᱢᱟᱴᱷ ᱦᱚᱸ ᱴᱷᱤᱠ ᱴᱷᱟᱠ ᱵᱟᱹᱱᱩᱜ ᱛᱟᱠᱚᱣᱟ, ᱠᱟᱨᱚᱱ ᱢᱟᱴᱷ ᱦᱚᱸ ᱞᱮᱵᱮᱞ ᱵᱟᱹᱱᱩᱜ ᱛᱟᱠᱚᱣᱟ᱾ ᱮᱵᱚᱝ ᱱᱚᱣᱟ ᱫᱚ 9 ᱥᱟᱭᱤᱰ ᱢᱟᱴᱷ ᱠᱷᱚᱱ ᱡᱩᱫᱤ 11 ᱥᱟᱭᱤᱰ ᱢᱟᱴᱷ ᱦᱩᱭ ᱠᱚᱜᱼᱟ, ᱟᱨᱚ ᱜᱮ ᱵᱷᱟᱜᱮ ᱠᱚᱜᱼᱟ, ᱫᱚᱨᱥᱚᱠ ᱦᱚᱸ ᱵᱷᱟᱜᱮ ᱪᱮᱦᱨᱟ ᱠᱚ ᱧᱮᱞ ᱠᱮᱠᱚᱣᱟ᱾ ᱤᱧ ᱦᱮᱡ ᱟᱠᱟᱱᱟᱹᱧ ᱯᱷᱩᱞᱠᱩᱥᱢᱟ ᱠᱷᱚᱱ᱾ ᱤᱧᱟᱹᱜ ᱧᱩᱛᱩᱢ ᱦᱩᱭᱩᱜ ᱠᱟᱱᱟ ᱢᱚᱝᱜᱚᱞ ᱢᱩᱨᱢᱩ᱾ ᱟᱹᱰᱤ ᱵᱮᱥ, ᱟᱹᱰᱤ ᱢᱚᱡᱽ, ᱟᱹᱰᱤ ᱨᱟᱹᱥᱠᱟᱹ ᱜᱮ ᱟᱹᱭᱠᱟᱹᱜ ᱠᱟᱱᱟ᱾ ᱡᱟ ᱠᱷᱮᱞ ᱱᱚᱰᱮ ᱮᱭ ᱢᱩᱦᱩᱨᱛᱮ ᱡᱟᱦᱟᱸ ᱪᱟᱞᱟᱜ ᱠᱟᱱᱟ ᱥᱮᱢᱤ ᱯᱷᱟᱭᱱᱮᱞ ᱠᱷᱮᱞ, ᱱᱚᱣᱟ ᱠᱷᱮᱞ ᱨᱮ ᱠᱳᱞᱠᱟᱛᱟ ᱵᱟᱨᱭᱟ ᱜᱳᱞ ᱛᱮᱠᱚ ᱞᱟᱦᱟ ᱟᱠᱟᱱᱟ᱾ ᱛᱚ ᱱᱚᱣᱟ ᱠᱷᱮᱞ ᱧᱮᱞ ᱟᱹᱰᱤ ᱵᱮᱥ, ᱟᱹᱰᱤ ᱢᱚᱡᱽ ᱜᱮ ᱟᱹᱭᱠᱟᱹᱜ ᱠᱟᱱᱟ᱾ ᱱᱚᱣᱟ ᱫᱚ ᱱᱟᱯᱟᱭ ᱫᱚ ᱱᱟᱯᱟᱭ ᱜᱮ ᱟᱹᱭᱠᱟᱹᱜ ᱠᱟᱱᱟ, ᱚᱛᱷᱚᱵᱟ ᱛᱮᱦᱮᱧ ᱡᱟᱦᱟᱸ ᱡᱮ ᱱᱚᱜᱼᱚᱭ ᱥᱮᱬᱟ ᱥᱮᱬᱟ ᱴᱩᱨᱱᱟᱢᱮᱱᱴ ᱠᱚ ᱠᱷᱮᱞ ᱠᱚ ᱦᱩᱭᱩᱜ ᱠᱟᱱᱟ, ᱱᱚᱣᱟ ᱞᱟᱹᱜᱤᱫ ᱛᱮ ᱟᱵᱚᱨᱮᱱ ᱢᱟᱱᱮ ᱱᱚᱣᱟ ᱡᱚᱝᱜᱚᱞ ᱢᱚᱦᱚᱞ ᱮᱞᱟᱠᱟ ᱨᱮᱱ ᱡᱮ ᱜᱤᱫᱽᱨᱟᱹ ᱠᱚ ᱠᱟᱹᱡ ᱠᱟᱹᱡ ᱥᱤᱠᱷᱱᱟᱹᱛ ᱠᱚᱠᱚ ᱧᱟᱢᱮᱫᱼᱟ, ᱚᱛᱷᱚᱵᱟ ᱢᱤᱫᱴᱟᱝ ᱵᱷᱟᱜᱮ ᱡᱟᱭᱜᱟ ᱥᱮ ᱵᱷᱟᱜᱮ ᱯᱚᱡᱤᱥᱚᱱ ᱡᱟᱭᱜᱟ ᱨᱮᱠᱚ ᱥᱮᱱ ᱫᱟᱲᱮᱭᱟᱜᱼᱟ, ᱱᱤᱭᱟᱹ ᱨᱮᱱᱟᱜ ᱢᱤᱫᱴᱟᱝ ᱯᱚᱫᱚᱠᱷᱮᱯ ᱠᱚ ᱦᱟᱛᱟᱣ ᱠᱟᱱᱟ, ᱱᱚᱣᱟ ᱫᱚ ᱟᱹᱰᱤ ᱱᱟᱯᱟᱭ᱾ ᱦᱮᱸ, ᱱᱚᱣᱟ ᱡᱮ ᱱᱚᱜᱼᱚᱭ ᱛᱮᱦᱮᱧ ᱡᱚᱝᱜᱚᱞ ᱢᱚᱦᱚᱞ ᱮᱞᱟᱠᱟ ᱨᱮ ᱡᱮ ᱱᱚᱜᱼᱚᱭ ᱥᱮᱬᱟ ᱴᱩᱨᱱᱟᱢᱮᱱᱴ, ᱱᱚᱣᱟ ᱥᱟᱶᱛᱮ ᱱᱚᱣᱟ ᱢᱟᱱᱮ ᱠᱷᱮᱞ ᱤᱫᱤ ᱠᱟᱛᱮ ᱡᱚᱛᱷᱮᱥᱴᱚ ᱵᱷᱟᱜᱮ ᱚᱵᱷᱤᱜᱽᱜᱚᱛᱟ ᱚᱨᱡᱚᱱ ᱠᱟᱛᱮ ᱥᱮ ᱢᱤᱫᱴᱟᱝ ᱵᱷᱟᱜᱮ ᱡᱟᱭᱜᱟ ᱨᱮᱠᱚ ᱥᱚᱦᱚᱨ ᱥᱮᱴᱮᱨᱚᱜᱼᱟ ᱥᱮ ᱪᱟᱞᱟᱜᱼᱟ᱾ ᱤᱧ ᱥᱮᱫ ᱠᱷᱚᱱ, ᱤᱧᱟᱹᱜ ᱯᱟᱦᱴᱟ ᱥᱮᱫ ᱠᱷᱚᱱ ᱫᱚ ᱱᱤᱭᱟᱹᱜᱤᱧ ᱢᱮᱱᱟ, ᱥᱮ ᱧᱮᱧᱮᱞᱤᱭᱟᱹ ᱫᱚᱨᱥᱚᱠ ᱯᱟᱦᱴᱟ ᱥᱮᱫ ᱠᱷᱚᱱ ᱡᱮ ᱠᱟᱹᱢᱤᱭᱟᱹ ᱠᱚ ᱡᱟᱦᱟᱸᱭ ᱠᱚᱢᱤᱴᱤ ᱠᱚ ᱢᱮᱱᱟᱜ ᱟᱠᱟᱫ ᱠᱚᱣᱟ, ᱱᱚᱝᱠᱟ ᱜᱮ ᱟᱨᱦᱚᱸ ᱦᱤᱡᱩᱜ ᱠᱟᱱ ᱫᱤᱱ ᱨᱮ ᱟᱨᱦᱚᱸ ᱱᱚᱝᱠᱟ ᱜᱮ ᱥᱮᱬᱟ ᱧᱚᱜ ᱴᱩᱨᱱᱟᱢᱮᱱᱴ ᱠᱚ ᱫᱚᱦᱚ ᱤᱫᱤ ᱢᱟ, ᱥᱮ ᱟᱨᱦᱚᱸ ᱮᱴᱟᱜ ᱮᱴᱟᱜ ᱡᱟᱭᱜᱟ ᱠᱚᱨᱮ ᱱᱚᱝᱠᱟ ᱥᱮᱬᱟ ᱧᱚᱜ ᱴᱩᱨᱱᱟᱢᱮᱱᱴ ᱦᱩᱭ ᱢᱟ, ᱱᱤᱭᱟᱹ ᱜᱮ ᱤᱧ ᱥᱮᱫ ᱠᱷᱚᱱ ᱞᱟᱹᱭ ᱛᱮᱱᱟᱜ ᱫᱚ᱾ ᱠᱚᱢᱤᱴᱤᱭᱟᱜ ᱫᱚᱠᱟᱱ ᱨᱮ ᱥᱮᱱ ᱠᱟᱛᱮ ᱫᱚᱠᱟᱱ ᱠᱟᱹᱢᱤᱭᱟᱹ ᱨᱮ ᱥᱮᱞᱮᱫ ᱟᱠᱟᱱ ᱛᱤᱨᱞᱟᱹ ᱠᱚ ᱥᱟᱶ ᱨᱚᱯᱚᱲ ᱦᱩᱭᱮᱱᱟ᱾ ᱞᱮ ᱮᱢᱟ ᱠᱚ ᱠᱟᱱᱟ, ᱦᱚᱲ ᱠᱚᱞᱮ ᱧᱮᱞᱮᱫ ᱠᱚᱣᱟᱞᱮ, ᱟᱹᱰᱤ ᱨᱟᱹᱥᱠᱟᱹ ᱵᱷᱟᱵᱽᱛᱮ ᱦᱩᱭᱩᱜ ᱠᱟᱱᱟ, ᱱᱤᱭᱟᱹ ᱱᱟᱯᱟᱭ ᱛᱮ ᱛᱟᱵᱚᱜ ᱠᱟᱱ ᱛᱟᱞᱮᱭᱟ, ᱤᱱᱟᱹᱜᱮ ᱠᱩᱥᱤ ᱞᱮ ᱵᱩᱡᱽ ᱮᱫᱟ᱾ ᱚᱱᱟ ᱠᱚᱢᱤᱴᱤ ᱠᱷᱚᱱ ᱠᱷᱮᱞ ᱦᱩᱭᱩᱜ ᱠᱟᱱ ᱛᱟᱞᱮᱭᱟ ᱟᱹᱛᱩ ᱨᱮᱱᱟᱜ, ᱟᱹᱰᱤ ᱱᱟᱯᱟᱭ ᱡᱚᱛᱚ ᱦᱚᱲ ᱜᱮᱞᱮ ᱵᱩᱡᱽ ᱮᱫᱟ, ᱨᱟᱹᱥᱠᱟᱹ ᱥᱟᱺᱦᱤᱡ ᱜᱮ᱾ ᱦᱮᱸ, ᱱᱚᱣᱟ ᱜᱨᱩᱯ ᱠᱷᱚᱱ ᱱᱚᱰᱮ ᱟᱞᱮ ᱢᱮᱱᱟᱜ ᱞᱮᱭᱟ ᱠᱤᱪᱷᱩ, ᱯᱩᱱ ᱦᱚᱲ ᱠᱟᱛᱮ ᱠᱚ ᱤᱭᱟᱹ ᱟᱠᱟᱫ ᱞᱮᱭᱟ, ᱫᱚᱦᱚ ᱟᱠᱟᱫ ᱞᱮᱭᱟ᱾ ᱱᱚᱣᱟ ᱫᱚ ᱟᱞᱮ ᱟᱹᱛᱩ ᱨᱮᱱᱟᱜ ᱠᱚᱢᱤᱴᱤ ᱠᱷᱚᱱ ᱛᱟᱞᱮ᱾ ᱫᱟᱠᱟ ᱠᱚᱞᱮ ᱮᱢᱟ ᱠᱚ ᱠᱟᱱᱟ, ᱡᱚᱛᱚ ᱜᱮ ᱠᱤᱪᱷᱩ, ᱫᱟᱠᱟ ᱮᱢ, ᱥᱟᱹᱯᱞᱟᱹᱭ, ᱯᱟᱛᱲᱟ ᱠᱚ ᱜᱤᱰᱤ, ᱡᱚᱜ, ᱡᱚᱛᱚ ᱜᱮ᱾ ᱨᱟᱹᱥᱠᱟᱹ ᱵᱩᱡᱩᱜ ᱠᱟᱱᱟ᱾ ᱟᱹᱰᱤ ᱥᱟᱺᱜᱤᱧ ᱥᱟᱺᱜᱤᱧ ᱠᱷᱚᱱ ᱜᱚ ᱵᱟᱵᱟ ᱡᱚᱛᱚ ᱦᱚᱲ ᱴᱷᱮᱱ ᱜᱮ ᱱᱮᱦᱚᱨ ᱡᱮ ᱡᱚᱛᱚ ᱦᱚᱲ ᱱᱤᱝᱠᱟᱹ ᱜᱮ ᱟᱵᱟᱨ ᱡᱚᱠᱷᱚᱱ ᱦᱤᱡᱩᱜ ᱠᱟᱱ ᱵᱚᱪᱷᱚᱨ ᱦᱩᱭᱩᱜᱼᱟ, ᱤᱱᱠᱟᱹ ᱜᱮᱠᱚ ᱥᱮᱴᱮᱨᱚᱜ ᱛᱟᱞᱮ ᱢᱟ᱾ ᱱᱤᱭᱟᱹ ᱜᱮᱞᱮ ᱜᱚᱰ ᱡᱚᱦᱟᱨᱚᱜᱼᱟ ᱡᱚᱛᱚ ᱦᱚᱲ ᱴᱷᱮᱱ᱾ ᱦᱮᱸ, ᱱᱚᱰᱮ ᱱᱚᱣᱟ ᱡᱟᱭᱜᱟ ᱨᱮ ᱥᱮᱴᱮᱨ ᱠᱟᱛᱮ ᱢᱟᱱᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱚᱱᱟ ᱫᱚ ᱞᱟᱹᱭ ᱛᱮᱫᱚ ᱵᱟᱝ, ᱢᱟᱱᱮ ᱵᱟᱝ ᱞᱟᱹᱭ ᱜᱟᱱᱚᱜ ᱠᱟᱱᱟ᱾ ᱦᱮᱸ, ᱟᱭᱢᱟ ᱟᱭᱢᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱮᱸ, ᱱᱚᱜᱼᱚᱭ ᱡᱮ ᱟᱭᱳ ᱦᱚᱲ ᱠᱚᱦᱚᱸ ᱱᱚᱣᱟ ᱠᱷᱮᱞ ᱨᱮᱠᱚ ᱢᱟᱱᱮ ᱧᱮᱞ ᱞᱟᱹᱜᱤᱫ ᱠᱚ ᱥᱮᱴᱮᱨᱚᱜ ᱠᱟᱱᱟ᱾ ᱦᱮᱸ, ᱱᱚᱣᱟ ᱫᱚ ᱢᱟᱱᱮ ᱟᱭᱳ ᱦᱚᱲ ᱠᱚ ᱦᱮᱡ, ᱢᱟᱱᱮ ᱥᱮᱴᱮᱨ ᱞᱟᱹᱜᱤᱫ ᱢᱤᱫᱴᱮᱱ ᱤᱭᱟᱹ ᱠᱟᱱᱟ᱾ ᱦᱮᱸ, ᱡᱮ ᱱᱚᱝᱠᱟ ᱮᱢᱱᱤ ᱥᱟᱺᱜᱤᱧ ᱢᱟᱛᱚ ᱵᱟᱝ ᱠᱚ ᱪᱟᱞᱟᱣ ᱫᱟᱲᱮᱭᱟᱜᱼᱟ ᱥᱮ, ᱛᱟᱦᱞᱮ ᱱᱚᱝᱠᱟ ᱟᱛᱳ ᱯᱟᱲᱟ ᱨᱮ ᱦᱩᱭ ᱞᱮᱱᱠᱷᱟᱱ ᱢᱤᱫᱴᱮᱱ ᱢᱟᱱᱮ ᱟᱠᱚ ᱦᱚᱸ ᱧᱮᱞ ᱨᱮᱱᱟᱜ ᱢᱤᱫᱴᱮᱱ ᱟᱹᱭᱫᱟᱹᱨ ᱠᱚ ᱧᱟᱢ ᱮᱫᱟ᱾ ᱦᱮᱸ, ᱡᱟᱦᱟᱸ ᱛᱤᱱᱟᱹᱜ ᱠᱟᱹᱢᱤ ᱛᱟᱦᱮᱸ ᱠᱟᱛᱮ ᱨᱮᱦᱚᱸ, ᱚᱱᱟ ᱠᱚ ᱵᱟᱹᱜᱤ ᱠᱟᱛᱮ ᱨᱮᱦᱚᱸ ᱠᱷᱮᱞ ᱧᱮᱞ ᱠᱚ ᱦᱮᱡ ᱟᱠᱟᱱ ᱜᱮᱭᱟ᱾ ᱤᱧᱟᱹᱜ ᱧᱩᱛᱩᱢ ᱥᱚᱢᱯᱟ ᱦᱟᱸᱥᱫᱟ᱾ ᱦᱮᱸ, ᱟᱛᱳ ᱫᱚ ᱞᱟᱫᱷᱱᱟ ᱜᱮ᱾ ᱠᱚᱢᱤᱴᱤ ᱠᱚ ᱥᱟᱶ ᱨᱚᱯᱚᱲ ᱠᱟᱛᱮ ᱵᱟᱰᱟᱭᱮᱱᱟ᱾ ᱱᱚᱣᱟ ᱫᱚ ᱞᱟᱫᱷᱱᱟ ᱟᱹᱫᱤᱵᱟᱹᱥᱤ ᱵᱷᱩᱨᱠᱟᱹ ᱵᱤᱞ ᱮᱵᱷᱮᱱ ᱟᱲᱟᱝ ᱜᱟᱶᱛᱟ ᱠᱩᱨᱩᱢᱩᱴᱩ ᱛᱮ ᱦᱩᱭᱩᱜ ᱠᱟᱱᱟ᱾ ᱟᱨ ᱴᱷᱟᱶ ᱫᱚ ᱦᱩᱭᱩᱜ ᱠᱟᱱᱟ ᱞᱟᱫᱷᱱᱟ ᱥᱤᱫᱩ ᱠᱟᱹᱱᱦᱩ ᱢᱚᱭᱫᱟᱱ᱾ ᱱᱚᱣᱟ ᱫᱚ 3.5 ᱞᱟᱠᱷ ᱴᱟᱠᱟ ᱨᱮᱱᱟᱜ ᱦᱩᱭᱩᱜ ᱠᱟᱱᱟ᱾ ᱢᱮᱱᱟᱜ ᱠᱚᱣᱟ ᱯᱩᱨᱩᱞᱤᱭᱟᱹ ᱨᱮᱱ ᱢᱮᱱᱟᱜ ᱠᱚᱣᱟ, ᱴᱟᱴᱟ ᱨᱮᱱ ᱢᱮᱱᱟᱜ ᱠᱚᱣᱟ, ᱡᱷᱟᱲᱠᱷᱚᱸᱰ ᱨᱮᱱ ᱢᱮᱱᱟᱜ ᱠᱚᱣᱟ, ᱠᱳᱞᱠᱟᱛᱟ ᱨᱮᱱ ᱢᱮᱱᱟᱜ ᱠᱚᱣᱟ, ᱱᱚᱛᱮ ᱢᱮᱫᱽᱱᱤᱯᱩᱨ ᱠᱚᱨᱮᱱ ᱢᱮᱱᱟᱜ ᱠᱚᱣᱟ᱾ ᱢᱟᱱᱮ ᱱᱚᱣᱟ ᱫᱚ ᱛᱤᱦᱤᱧ ᱱᱚᱝᱠᱟ ᱱᱤᱛᱚᱜ ᱜᱚᱰᱟ ᱵᱮᱱᱟᱣ ᱠᱟᱱᱟ, ᱵᱟᱠᱷᱟᱱ ᱱᱚᱸᱰᱮ ᱫᱚ ᱫᱚᱢᱮ ᱵᱤᱨ ᱛᱟᱦᱮᱸ ᱠᱟᱱᱟ᱾ ᱟᱫᱚ ᱥᱮᱫᱟᱭ ᱦᱟᱯᱲᱟᱢ ᱠᱚᱠᱚ ᱮᱛᱚᱦᱚᱵ ᱞᱮᱫᱼᱟ, ᱟᱫᱚ ᱡᱟᱜᱮ ᱱᱤᱛᱚᱜ ᱡᱟᱦᱟᱸ ᱞᱮᱠᱟᱞᱮ ᱠᱤᱪᱷᱩ ᱞᱮ ᱦᱟᱱᱛᱮ ᱱᱟᱛᱮ ᱥᱟᱢᱴᱟᱣ ᱵᱟᱲᱟ ᱠᱟᱛᱮᱫ ᱠᱷᱮᱞ ᱠᱚᱫᱚᱞᱮ ᱦᱚᱦᱚᱭᱮᱫᱼᱟ ᱱᱟᱜ ᱠᱷᱟᱱ᱾ ᱛᱚ ᱵᱟᱠᱷᱟᱱ ᱫᱚ ᱱᱚᱣᱟ ᱫᱚ ᱟᱹᱰᱤ ᱫᱷᱤᱨᱤ ᱛᱟᱦᱮᱸ ᱠᱟᱱᱟ᱾ ᱚᱱᱟ ᱠᱞᱟᱵᱽ ᱟᱹᱰᱤ ᱡᱮᱫ ᱛᱟᱦᱮᱸ ᱠᱟᱱᱛᱮ ᱱᱤᱛᱚᱜ ᱜᱚᱰᱟ ᱵᱮᱱᱟᱣ ᱦᱩᱭ ᱠᱟᱱᱟ, ᱥᱮ ᱱᱤᱛᱚᱜ ᱠᱷᱮᱞ ᱠᱚ ᱱᱚᱝᱠᱟᱱᱟᱜ ᱦᱚᱦᱚ ᱜᱟᱱᱚᱜ ᱠᱟᱱᱟ᱾ ᱠᱞᱟᱵᱽ ᱯᱟᱦᱴᱟ ᱠᱷᱚᱱ ᱜᱮ ᱢᱮᱱᱟᱜᱼᱟ᱾ ᱦᱮᱸ, ᱥᱚᱨᱠᱟᱨᱤ ᱜᱚᱲᱚ ᱥᱚᱯᱚᱦᱚᱫ ᱦᱚᱸ ᱱᱟᱥᱮᱱᱟᱜ ᱧᱟᱢ ᱞᱮᱱ ᱜᱮᱭᱟ᱾ ᱛᱚ ᱠᱞᱟᱵᱽ ᱦᱚᱸ ᱥᱮ ᱟᱞᱮᱭᱟᱜ ᱡᱟᱦᱟᱸ ᱵᱤᱨ ᱫᱤᱥᱚᱢ ᱦᱚᱲ ᱛᱚ ᱵᱚᱱ ᱠᱚᱢᱤᱴᱤ ᱠᱚ ᱢᱮᱱᱟᱜ ᱛᱟᱞᱮᱭᱟ ᱱᱟᱦᱟᱜ, ᱵᱚᱱ ᱥᱚᱝᱨᱚᱠᱷᱚᱱ ᱠᱚᱢᱤᱴᱤ, ᱛᱟᱦᱚᱞᱮ ᱚᱱᱟ ᱠᱚᱨᱮ ᱠᱷᱚᱱ ᱠᱤᱪᱷᱩ ᱜᱚᱲᱚ ᱥᱚᱯᱚᱦᱚᱫ ᱠᱟᱛᱮ ᱞᱮ ᱵᱮᱱᱟᱣ ᱠᱟᱜᱼᱟ᱾ ᱯᱮᱲᱟ ᱫᱚ ᱛᱟᱦᱮᱸ ᱠᱟᱱ ᱜᱮᱭᱟ ᱠᱚ, ᱱᱮᱣᱛᱟ ᱯᱮᱲᱟ ᱟᱵᱚᱨᱮᱱ ᱡᱟᱦᱟᱸ ᱯᱚᱥᱪᱤᱢ ᱵᱚᱝᱜᱚ ᱥᱚᱨᱠᱟᱨ ᱨᱮᱱ ᱠᱷᱟᱫᱽᱫᱚ ᱯᱨᱚᱛᱤᱢᱚᱱᱛᱨᱤ ᱛᱟᱦᱮᱸ ᱠᱟᱱᱟᱭ, ᱚᱱᱟ ᱥᱟᱶᱛᱮ ᱡᱮᱞᱟ ᱯᱚᱨᱤᱥᱚᱫᱽ ᱨᱮᱱ ᱢᱮᱢᱵᱟᱨ ᱢᱮᱱᱟᱭᱟ, ᱟᱨᱚ ᱱᱮᱣᱛᱟ ᱯᱮᱲᱟ ᱠᱚᱠᱚ ᱛᱟᱦᱮᱸ ᱠᱟᱱ ᱜᱮᱭᱟ, ᱵᱤᱰᱤᱳ, ᱡᱚᱭᱮᱱᱴ ᱵᱤᱰᱤᱳ, ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱮᱢᱟᱱ ᱠᱚ᱾ ᱵᱤᱨ ᱫᱤᱥᱚᱢ ᱮᱞᱟᱠᱟ ᱨᱮᱱ ᱡᱟᱦᱟᱸᱭ ᱟᱵᱚ ᱠᱷᱮᱞᱳᱰ ᱵᱚᱭᱦᱟ ᱠᱚ ᱢᱮᱱᱟᱜ ᱠᱚᱫᱚ, ᱠᱷᱮᱞᱳᱰᱤᱭᱟᱹ ᱠᱚ, ᱩᱱᱠᱩ ᱠᱚ ᱡᱟᱛᱮ ᱱᱚᱝᱠᱟᱱᱟᱜ ᱥᱩᱡᱳᱜᱽ ᱠᱚ ᱧᱟᱢ ᱢᱟ, ᱱᱚᱝᱠᱟᱱᱟᱜ ᱠᱷᱮᱞ ᱨᱮᱱᱟᱜ, ᱡᱮ ᱛᱮᱦᱮᱧ ᱱᱤᱛᱚᱜ ᱱᱚᱰᱮ ᱡᱟᱦᱟᱸ ᱮᱴᱟᱜ ᱫᱤᱥᱚᱢ ᱠᱷᱚᱱ ᱠᱚ ᱦᱮᱡ ᱟᱠᱟᱱ ᱫᱚ ᱯᱞᱮᱭᱟᱨ ᱠᱚ, ᱱᱩᱠᱩ ᱠᱚ ᱵᱤᱨᱩᱫᱽ ᱨᱮ ᱠᱷᱮᱞ ᱨᱮᱱᱟᱜ ᱫᱟᱣ ᱠᱚ ᱧᱟᱢ ᱢᱟ ᱟᱵᱚ ᱱᱚᱣᱟ ᱡᱚᱝᱜᱚᱞ ᱢᱚᱦᱚᱞ ᱮᱞᱟᱠᱟ ᱨᱮᱱ, ᱤᱱᱟᱹᱜᱮ ᱢᱟᱨᱟᱝ ᱞᱚᱠᱠᱷᱚ ᱫᱚ᱾ ᱛᱤᱦᱤᱧ ᱡᱟᱦᱟᱸ ᱞᱮᱠᱟ ᱠᱚ ᱧᱮᱞᱚᱜ ᱠᱟᱱᱟ, 8 ᱛᱷᱮᱠᱮ 10 ᱦᱟᱡᱟᱨ ᱦᱚᱲ ᱢᱮᱱᱟᱜ ᱠᱚᱣᱟ᱾ ᱠᱩᱠᱢᱩ ᱢᱮᱱᱟᱜᱼᱟ ᱡᱮ ᱱᱚᱝᱠᱟᱱᱟᱜ ᱠᱷᱮᱞ ᱟᱨᱚ ᱦᱩᱭᱩᱜ ᱢᱟ, ᱯᱨᱚᱛᱛᱮᱠ ᱥᱮᱨᱢᱟ ᱜᱮᱞᱮ ᱠᱷᱮᱞ ᱦᱚᱪᱚ ᱫᱟᱲᱮᱭᱟᱜ ᱢᱟ, ᱱᱤᱭᱟᱹ ᱠᱩᱠᱢᱩ ᱱᱚᱣᱟ ᱠᱞᱟᱵᱽ ᱯᱟᱦᱴᱟ ᱠᱷᱚᱱ ᱢᱮᱱᱟᱜᱼᱟ᱾ ᱱᱚᱣᱟ ᱫᱚ ᱫᱟᱜ ᱨᱮᱱᱟᱜ ᱫᱚ, ᱱᱚᱣᱟ ᱵᱤᱨ ᱜᱷᱩᱴᱩ ᱨᱮᱛᱚ ᱫᱟᱜ ᱨᱮᱱᱟᱜ ᱫᱚ ᱠᱟᱹᱴᱤᱡ ᱟᱱᱟᱴ ᱛᱟᱦᱮᱱ ᱜᱮᱭᱟ᱾ ᱛᱚ ᱛᱟᱹᱣ ᱮᱱᱦᱚᱸ ᱠᱞᱟᱵᱽ ᱡᱟᱦᱟᱸ ᱛᱤᱱᱟᱹᱜ ᱮ ᱫᱟᱲᱮ ᱠᱟᱣᱫᱟ, ᱤᱱᱠᱟᱹ ᱫᱚᱭ ᱠᱚᱨᱟᱣ ᱠᱟᱜ ᱜᱮᱭᱟ᱾ ᱟᱨ ᱠᱷᱮᱞᱳᱰᱤᱭᱟᱹ ᱠᱚᱦᱚᱸ ᱱᱚᱰᱮ ᱢᱟᱱᱮ ᱥᱟᱺᱜᱤᱧ ᱠᱚᱨᱮᱱ ᱴᱤᱢ ᱠᱚ ᱦᱤᱡᱩᱜ ᱠᱟᱱᱟ, ᱦᱤᱡᱩᱜ ᱛᱮᱠᱚ ᱞᱮᱴᱚᱜ ᱠᱟᱱᱟ, ᱛᱚ ᱟᱬᱜᱚ ᱠᱟᱛᱮ ᱠᱟᱹᱴᱤᱡ ᱠᱚ ᱛᱟᱭᱱᱚᱢᱚᱜ ᱠᱟᱱ ᱜᱮᱭᱟ᱾ ᱛᱚ ᱫᱚᱨᱥᱚᱠ ᱫᱚ ᱡᱮᱦᱮᱛᱩ ᱠᱷᱮᱞ ᱧᱮᱞ ᱠᱚ ᱦᱮᱡ ᱟᱠᱟᱱᱟ ᱩᱱᱟᱹᱜ ᱥᱟᱺᱜᱤᱧ ᱠᱷᱚᱱ, ᱛᱚ ᱮᱠᱴᱩ ᱡᱩᱫᱤ ᱴᱟᱭᱤᱢ ᱵᱟᱝ, ᱢᱟᱱᱮ ᱴᱟᱭᱤᱢ ᱛᱟᱭᱱᱚᱢᱚᱜ ᱠᱟᱱᱟ ᱠᱷᱟᱱ ᱜᱮ ᱫᱚᱨᱥᱚᱠ ᱠᱚᱫᱚ ᱮᱠᱴᱩ ᱠᱟᱹᱴᱤᱡ ᱫᱚ ᱨᱤᱭᱮᱠᱴ ᱫᱚᱠᱚ ᱩᱫᱩᱜ ᱜᱮᱭᱟ᱾ ᱤᱧ ᱫᱚ ᱱᱚᱣᱟ ᱜᱟᱶᱛᱟ ᱨᱮᱱ ᱥᱚᱢᱯᱟᱫᱚᱠ ᱠᱟᱹᱱᱟᱹᱧ, ᱧᱩᱛᱩᱢ ᱫᱚ ᱥᱩᱫᱚᱨᱥᱚᱱ ᱥᱚᱨᱮᱱ᱾ আমি আমাদের ক্লাবের পক্ষ থেকে একজন সদস্য, আমি বলতে চাই, আমরা যেভাবে আজ এই খেলাটা পরিচালনা করেছি, যাতে আগামী দিন আরও এর ধরনের, মানে, বড় ধরনের খেলা করতে পারি, বা এই সহযোগিতা আমি সবার কাছেই চাইছি। উপরন্তু আমাদের ক্লাব দীর্ঘদিন আস্তে আস্তে করে একটু উন্নতির দিকে এগিয়ে যাক। আমাদের জঙ্গল এলাকার মানুষ কোনো দিকে বাইরে কোথাও খেলতে দেখতে যেতে পারে না। যাক, আমরা খেলাটা করাচ্ছি, আমাদের ধারে পিছে জঙ্গল এলাকার মানুষ খেলা দেখছে এবং উপভোগ করছে। মানে, এই জন্যে আমি ক্লাবে বলবো, আমরা যেটা করেছি খুব ভালো। আমার নাম বিপ্লব পাল, আমি এই ক্লাবেরই সদস্য। ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾